ᱥᱮᱫᱟᱭ ᱡᱩᱜᱽ ᱡᱟᱯᱟᱜ ᱠᱷᱚᱱ ᱜᱩᱨᱩ ᱵᱟᱵᱟ ᱠᱚ ᱞᱟᱹᱭ ᱠᱟᱫᱟ, ᱵᱟᱝᱢᱟ ᱢᱟᱦᱟᱫᱮᱵ ᱟᱨ ᱥᱤᱵ ᱟᱨ ᱯᱟᱨᱵᱚᱛᱤ ᱜᱚᱜᱚ ᱛᱟᱹᱠᱤᱱ ᱠᱤᱱ ᱧᱟᱯᱟᱢᱟ, ᱚᱸᱰᱮ ᱠᱷᱚᱱ ᱜᱮ ᱫᱷᱟᱹᱨᱛᱤ ᱨᱮ ᱢᱟᱹᱱᱢᱤ ᱠᱚ ᱫᱚᱥᱟᱨ ᱦᱤᱞᱳᱜ ᱠᱚ ᱵᱟᱯᱞᱟ ᱵᱤᱦᱟᱹᱜᱼᱟ᱾ ᱚᱱᱟ ᱤᱭᱟᱹᱛᱮ ᱥᱤᱵᱨᱟᱹᱛ ᱨᱮᱫᱚ, ᱥᱤᱵᱨᱟᱹᱛ ᱫᱤᱠᱩ ᱛᱮᱫᱚ ᱥᱤᱵᱨᱟᱹᱛ, ᱦᱚᱲ ᱛᱮᱫᱚ ᱠᱚ ᱢᱮᱱᱮᱫ ᱛᱟᱦᱮᱱᱟ, ᱥᱮᱫᱟᱭ ᱦᱟᱲᱟᱢ ᱠᱚᱴᱷᱮᱱ ᱤᱧᱤᱧ ᱟᱸᱡᱚᱢ ᱠᱟᱫᱟ, ᱢᱟᱦᱟᱫᱮᱵ ᱵᱟᱯᱞᱟ᱾ ᱡᱟᱢᱛᱟᱲᱟ ᱯᱚᱱᱚᱛ, ᱡᱷᱟᱲᱠᱷᱚᱸᱰ, ᱟᱛᱳ ᱵᱟᱨᱚᱢᱟᱹᱥᱤᱭᱟᱹ᱾ ᱡᱚᱦᱟᱨ, ᱥᱤᱵ ᱜᱩᱨᱩ ᱵᱟᱵᱟ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱠᱚᱜᱮ ᱟᱛᱟᱝ ᱫᱟᱨᱟᱢ᱾ ᱛᱮᱦᱮᱧ ᱟᱹᱞᱤᱧ ᱱᱚᱣᱟ ᱵᱷᱤᱰᱤᱭᱳ ᱢᱟᱫᱽᱫᱷᱚᱢ ᱛᱮᱞᱤᱧ ᱵᱟᱰᱟᱭ ᱦᱚᱪᱚᱭᱮᱫ ᱯᱮᱭᱟ᱾ ᱟᱹᱞᱤᱧ ᱫᱚ ᱛᱮᱦᱮᱧ ᱫᱚ ᱟᱹᱫᱤ ᱦᱟᱯᱲᱟᱢ ᱵᱚᱸᱜᱟ ᱵᱩᱨᱩ ᱡᱤᱣᱤ ᱵᱟᱧᱪᱟᱣ ᱫᱟᱲᱮ ᱫᱷᱚᱨᱚᱢ ᱜᱟᱲ ᱨᱮ ᱢᱮᱱᱟᱜ ᱞᱤᱧᱟ᱾ ᱟᱨ ᱱᱚᱰᱮ ᱫᱚ 2004 ᱠᱷᱚᱱ ᱟᱹᱫᱤ ᱦᱟᱯᱲᱟᱢ ᱵᱚᱸᱜᱟ ᱵᱩᱨᱩ ᱠᱚ ᱨᱟᱠᱟᱵ ᱥᱤᱨᱡᱚᱱ ᱠᱟᱱᱟ᱾ ᱟᱨ ᱱᱚᱰᱮ ᱠᱷᱚᱱ 2004 ᱠᱷᱚᱱ ᱟᱹᱰᱤ ᱟᱹᱰᱤ ᱢᱟᱱᱣᱟ, ᱟᱹᱰᱤ ᱟᱹᱰᱤ ᱵᱚᱭᱦᱟ ᱵᱩᱦᱤᱱ, ᱜᱚᱜᱚ ᱵᱟᱵᱟ ᱠᱚ ᱥᱮᱴᱮᱨ ᱟᱠᱟᱱᱟ, ᱡᱟᱦᱟᱸᱭ ᱟᱯᱱᱟᱨ ᱫᱩᱠ, ᱟᱯᱱᱟᱨ ᱥᱩᱠ, ᱟᱯᱱᱟᱨ ᱜᱷᱟᱨᱚᱸᱡᱽ ᱫᱩᱠ ᱛᱟᱠᱞᱤᱯ ᱠᱚ ᱞᱟᱹᱭ ᱦᱚᱴᱚ ᱠᱟᱫᱟ᱾ ᱟᱨ ᱱᱚᱣᱟ ᱱᱚᱰᱮ ᱠᱷᱚᱱ ᱫᱚ ᱥᱟᱱᱟᱢ ᱦᱚᱲ ᱟᱯᱱᱟᱨ ᱢᱤᱫ ᱢᱚᱱᱮᱛᱮ ᱵᱚᱸᱜᱟ ᱵᱩᱨᱩ ᱞᱮᱠᱷᱟᱡ ᱟᱯᱱᱟᱨ ᱜᱷᱟᱨᱚᱸᱡᱽ ᱨᱮᱭᱟᱜ ᱥᱩᱠ, ᱟᱯᱱᱟᱨ ᱥᱩᱠ ᱥᱟᱱᱛᱤ ᱞᱮᱠᱟᱛᱮ᱾ ᱟᱨ ᱱᱚᱰᱮ ᱜᱮ ᱛᱤᱦᱤᱧ ᱱᱚᱰᱮ ᱢᱟᱹᱱᱢᱤ ᱨᱩᱯ ᱛᱮ ᱥᱤᱵ ᱵᱟᱵᱟ ᱨᱩᱯ ᱛᱮ ᱥᱤᱵ ᱜᱩᱨᱩ ᱵᱟᱵᱟ ᱢᱟᱨᱟᱝ ᱵᱩᱨᱩᱭ ᱨᱟᱠᱟᱵ ᱞᱮᱱᱟᱭ ᱟᱨ ᱥᱤᱨᱡᱚᱱᱤᱭᱟᱹ ᱡᱟᱦᱮᱨ ᱜᱚᱜᱚ ᱨᱩᱯ ᱛᱮ ᱯᱟᱨᱵᱚᱛᱤ ᱜᱚᱜᱚ ᱨᱩᱯ ᱛᱮ ᱨᱟᱠᱟᱵ ᱞᱮᱱᱟ ᱠᱤᱱ᱾ ᱟᱭᱢᱟ ᱞᱮᱠᱟᱱ ᱵᱚᱭᱦᱟ, ᱟᱭᱢᱟ ᱞᱮᱠᱟᱱ ᱵᱚᱦᱤᱱ, ᱟᱭᱢᱟ ᱞᱮᱠᱟᱱ ᱠᱚ ᱱᱚᱣᱟ ᱫᱷᱟᱹᱨᱛᱤ ᱨᱮ ᱟᱭᱢᱟ ᱞᱮᱠᱟ ᱚᱞ ᱯᱟᱲᱦᱟᱣ ᱠᱚᱠᱚ ᱛᱟᱦᱮᱱ ᱠᱟᱱ ᱛᱟᱵᱚᱱᱟ᱾ ᱟᱨ ᱱᱚᱣᱟ ᱚᱞ ᱯᱟᱲᱦᱟᱣ ᱠᱟᱛᱮ ᱟᱹᱰᱤ ᱞᱮᱠᱟᱱ ᱵᱚᱸᱜᱟ ᱵᱩᱨᱩ ᱥᱮᱫᱟᱭ ᱡᱩᱜᱽ ᱡᱟᱯᱟᱜ ᱠᱷᱚᱱ ᱡᱟᱦᱟᱸ ᱥᱤᱵ ᱜᱩᱨᱩ ᱵᱟᱵᱟ ᱢᱟᱨᱟᱝ ᱵᱩᱨᱩ ᱫᱚ ᱠᱟᱛᱷᱟᱭ ᱤᱭᱩᱴᱩᱵᱟᱨ ᱪᱮᱱᱮᱞ ᱨᱮᱠᱚ ᱧᱮᱞ ᱫᱟᱠᱚ ᱟᱨ ᱞᱟᱹᱭ ᱫᱟᱠᱚ ᱵᱟᱝ ᱠᱟᱱ ᱛᱟᱵᱚᱱᱟᱭ᱾ ᱪᱮᱫᱟᱜ ᱟᱛᱳ ᱜᱟᱶᱛᱟ ᱨᱮ ᱢᱟᱹᱱᱢᱤ ᱨᱩᱯ ᱛᱮ ᱫᱟᱬᱟ ᱞᱮᱫᱟᱭ ᱟᱨᱮ ᱫᱟᱬᱟ ᱞᱮᱫᱟᱭ᱾ ᱟᱨ ᱱᱚᱣᱟ ᱫᱚ ᱢᱤᱫᱴᱮᱡ ᱟᱛᱳ ᱜᱟᱶᱛᱟ ᱨᱮ ᱡᱟᱢᱛᱟᱲᱟ ᱯᱚᱱᱚᱛ ᱡᱷᱟᱲᱠᱷᱚᱸᱰ ᱟᱛᱳ ᱵᱟᱨᱚᱢᱟᱹᱥᱤᱭᱟᱹ ᱨᱮ ᱨᱟᱠᱟᱵ ᱥᱤᱨᱡᱚᱱ ᱟᱠᱟᱱᱟᱭ᱾ ᱟᱨ ᱱᱚᱣᱟ ᱤᱭᱩᱴᱩᱵᱟᱨ ᱧᱮᱞ ᱠᱟᱛᱮ ᱟᱯᱮ ᱵᱚᱭᱦᱟ ᱵᱚᱦᱤᱱ ᱜᱚᱜᱚ ᱵᱟᱵᱟ ᱪᱮᱫ ᱞᱮᱠᱟ ᱯᱮ ᱵᱩᱡᱷᱟᱹᱣᱟ? ᱟᱨ ᱱᱤᱭᱟᱹ ᱜᱮ ᱢᱤᱫᱴᱮᱱ ᱞᱟᱭᱤᱠ ᱟᱨ ᱥᱮᱭᱟᱨ ᱟᱨ ᱵᱮᱞ ᱟᱭᱠᱚᱱ ᱜᱷᱟᱱᱴᱤ ᱡᱚᱴᱮᱫ ᱫᱚ ᱟᱞᱚᱯᱮ ᱦᱤᱲᱤᱧᱟ᱾ ᱪᱮᱫᱟᱜ ᱥᱮ ᱟᱹᱞᱤᱧ ᱠᱚ ᱞᱟᱹᱭ ᱟᱠᱟᱫ ᱞᱤᱧᱟ, ᱦᱮ ᱫᱷᱟᱹᱨᱛᱤ ᱢᱟᱹᱱᱢᱤ, ᱫᱷᱟᱹᱨᱛᱤ ᱨᱮ ᱢᱟᱹᱱᱢᱤ ᱡᱟᱱᱟᱢ ᱟᱠᱟᱱ ᱠᱷᱟᱱ ᱟᱯᱱᱟᱨ ᱫᱷᱚᱨᱚᱢ ᱠᱟᱛᱷᱟ ᱫᱚ ᱟᱞᱚᱢ ᱦᱤᱲᱤᱧᱟ, ᱢᱚᱱᱮ ᱨᱮᱫᱚ ᱟᱞᱚᱢ ᱫᱚᱦᱚᱭᱟ᱾ ᱱᱤᱭᱟᱹ ᱜᱮ ᱟᱹᱞᱤᱧᱟᱜ ᱟᱥ᱾ ᱟᱨ ᱱᱚᱰᱮ ᱫᱚ 2004 ᱥᱤᱛᱚᱢᱵᱚᱨ ᱨᱮᱠᱚ ᱨᱟᱠᱟᱵ ᱟᱠᱟᱱᱟ᱾ ᱟᱨ ᱱᱚᱰᱮᱱᱟᱜ ᱠᱟᱹᱢᱤ ᱦᱚᱨᱟ ᱟᱭᱢᱟ ᱞᱮᱠᱟᱱ ᱦᱚᱲ ᱵᱟᱝ ᱠᱚ ᱵᱩᱡᱽ ᱫᱟᱲᱮᱭᱟᱜ ᱠᱟᱱᱟ᱾ ᱟᱭᱢᱟ ᱞᱮᱠᱟᱱ ᱦᱚᱲ ᱟᱯᱱᱟᱨ ᱛᱮ ᱵᱚᱸᱜᱟ ᱵᱩᱨᱩ ᱦᱚᱸ ᱜᱩᱨᱩ ᱠᱷᱚᱡ ᱢᱮᱱ ᱠᱷᱟᱡ ᱠᱚ ᱞᱟᱹᱭᱫᱟ, ᱟᱨ ᱜᱩᱨᱩᱣᱟᱜ ᱠᱟᱛᱷᱟ ᱠᱚ ᱟᱸᱡᱚᱢᱮᱫ ᱠᱷᱟᱱ ᱛᱚ ᱩᱱᱠᱩ ᱜᱷᱟᱨᱚᱸᱡᱽ ᱨᱩᱣᱟᱹ ᱦᱟᱹᱥᱩ ᱦᱩᱭᱩᱜ ᱜᱮᱭᱟ, ᱨᱩᱣᱟᱹ ᱦᱟᱹᱥᱩ ᱦᱩᱭᱩᱜ ᱜᱮᱭᱟ᱾ ᱟᱨ ᱟᱹᱞᱤᱧ ᱦᱚᱸ ᱨᱩᱣᱟᱹ ᱦᱟᱹᱥᱩ ᱦᱩᱭ ᱵᱟᱲᱟᱜ ᱠᱟᱱ ᱜᱮᱭᱟ᱾ ᱱᱚᱰᱮ ᱠᱷᱚᱱ ᱫᱚ ᱵᱚᱸᱜᱟ ᱵᱩᱨᱩ ᱧᱩᱢ ᱠᱟᱛᱮᱫ ᱫᱚ ᱵᱟᱝ, ᱨᱟᱱ ᱨᱮᱦᱮᱫ ᱨᱮᱭᱟᱜ ᱵᱮᱵᱚᱥᱛᱟ ᱦᱚᱸ ᱰᱟᱠᱛᱚᱨ ᱴᱷᱮᱡ ᱠᱷᱚᱱ ᱥᱟᱡᱮᱥᱚᱱ ᱦᱟᱛᱟᱣ ᱠᱟᱛᱮ ᱨᱟᱱ ᱨᱮᱦᱚᱸ ᱱᱚᱰᱮ ᱠᱷᱚᱡ ᱮᱢ ᱠᱟᱛᱮ ᱟᱭᱢᱟ ᱞᱮᱠᱟᱱ ᱨᱩᱜᱤ ᱠᱚ ᱴᱷᱤᱠ ᱟᱠᱟᱱᱟ, ᱱᱟᱯᱟᱭ ᱟᱠᱟᱱ ᱠᱚ᱾ ᱱᱤᱭᱟᱹ ᱤᱭᱟᱹᱛᱮ ᱟᱨ ᱱᱚᱰᱮ ᱵᱚᱸᱜᱟ ᱵᱩᱨᱩ ᱨᱮᱭᱟᱜ ᱠᱟᱹᱢᱤ ᱦᱚᱨᱟ ᱟᱨ ᱪᱮᱫ ᱞᱮᱠᱟ ᱛᱮ ᱠᱟᱹᱢᱤ ᱞᱮᱠᱷᱟᱡ, ᱪᱮᱫ ᱞᱮᱠᱟᱛᱮ ᱵᱚᱸᱜᱟ ᱵᱩᱨᱩ ᱞᱮᱠᱷᱟᱡ ᱫᱷᱟᱹᱨᱛᱤ ᱢᱟᱹᱱᱢᱤ ᱥᱩᱠ ᱞᱮ ᱛᱟᱦᱮᱱᱟᱵᱚᱱ, ᱱᱤᱭᱟᱹ ᱜᱮ ᱟᱹᱞᱤᱧ ᱞᱤᱧ ᱵᱷᱤᱰᱤᱭᱳ ᱢᱟᱫᱽᱫᱷᱚᱢ ᱛᱮᱞᱤᱧ ᱵᱟᱰᱟᱭ ᱦᱚᱪᱚᱭᱮᱫ ᱯᱮᱭᱟ᱾ ᱪᱮᱫᱟᱜ ᱥᱮ ᱟᱹᱞᱤᱧ ᱟᱭᱢᱟ ᱞᱮᱠᱟᱱ ᱠᱚ ᱫᱩᱠ ᱵᱤᱯᱚᱫ ᱠᱚ ᱟᱹᱜᱩᱭᱮᱫᱟ᱾ ᱡᱟᱦᱟᱸᱭᱟᱜ ᱜᱷᱟᱨᱚᱸᱡᱽ ᱥᱩᱠ ᱵᱟᱝ ᱦᱩᱭᱩᱜ ᱠᱟᱱᱟ, ᱡᱟᱦᱟᱸᱭᱟᱜ ᱜᱷᱟᱨᱚᱸᱡᱽ ᱨᱮ ᱵᱚᱸᱜᱟ ᱵᱩᱨᱩ, ᱟᱨ ᱡᱟᱦᱟᱸᱭᱟᱜ ᱜᱷᱟᱨᱚᱸᱡᱽ ᱦᱟᱺᱰᱤ ᱯᱟᱹᱣᱨᱟᱹ ᱧᱩ ᱠᱟᱛᱮᱱ ᱜᱷᱟᱨᱚᱸᱡᱽ ᱨᱮ ᱡᱷᱚᱜᱽᱲᱟ ᱛᱟᱯᱟᱢ, ᱛᱚ ᱜᱷᱟᱨᱚᱸᱡᱽ ᱢᱮᱱᱠᱷᱟᱱ ᱥᱩᱠ ᱵᱟᱝ ᱛᱟᱦᱮᱱ ᱠᱟᱱᱟ᱾ ᱟᱭᱢᱟ ᱞᱮᱠᱟᱱ ᱫᱩᱠ, ᱟᱭᱢᱟ ᱞᱮᱠᱟᱱ ᱦᱟᱨᱠᱷᱮᱛ, ᱟᱭᱢᱟ ᱞᱮᱠᱟᱱ ᱵᱤᱯᱚᱫ ᱠᱚ ᱟᱹᱜᱩ ᱦᱚᱴᱚ ᱠᱟᱜ ᱠᱟᱱᱟ᱾ ᱚᱱᱟ ᱠᱷᱟᱴᱚ ᱢᱟᱪᱷᱟᱛᱮ ᱟᱹᱞᱤᱧ ᱞᱤᱧ ᱞᱟᱹᱭ ᱜᱚᱫ ᱠᱟᱜ ᱠᱟᱱᱟ᱾ ᱫᱟᱨᱟᱭ ᱠᱟᱱ ᱡᱤᱛᱤᱭᱟᱹ ᱯᱚᱨᱚᱵᱽ ᱠᱷᱚᱡ ᱮᱛᱚᱦᱚᱵ, ᱡᱤᱛᱤᱭᱟᱹ ᱨᱮᱫᱚ ᱠᱚ ᱟᱹᱜᱩᱭᱟ ᱵᱟᱦᱟ, ᱥᱤᱸᱡᱟᱹ ᱥᱟᱠᱟᱢ, ᱛᱩᱞᱥᱤ ᱥᱟᱠᱟᱢ, ᱥᱟᱶᱛᱮ ᱟᱨ ᱟᱫᱣᱟ ᱪᱟᱣᱞᱮ ᱛᱟᱵᱮᱱ ᱠᱚ ᱟᱨ ᱡᱚ ᱵᱟᱦᱟ ᱯᱷᱚᱞ ᱟᱯᱱᱟᱨ ᱢᱚᱱᱮ ᱛᱮᱠᱚ ᱟᱹᱜᱩᱭᱟ᱾ ᱚᱱᱟ ᱥᱟᱶᱛᱮ ᱵᱟᱵᱟ ᱢᱟᱨᱟᱝ ᱵᱩᱨᱩ, ᱥᱤᱵ ᱜᱩᱨᱩ ᱢᱟᱨᱟᱝ ᱵᱩᱨᱩ ᱧᱩᱢ ᱠᱟᱛᱮ ᱪᱩᱴᱤ ᱛᱷᱟᱢᱟᱠᱩᱨ, ᱜᱟᱸᱡᱟ ᱟᱨ ᱠᱷᱟᱡ ᱛᱷᱟᱢᱟᱠᱩᱨ ᱠᱚ ᱟᱹᱜᱩᱭᱟ᱾ ᱟᱨ ᱚᱱᱟ ᱥᱟᱶᱛᱮ ᱜᱚᱜᱚ ᱦᱚᱲ ᱠᱤ ᱵᱟᱵᱟ ᱦᱚᱲ ᱢᱤᱫ ᱰᱤᱵᱟᱹ ᱥᱤᱸᱫᱩᱨ, ᱟᱭᱱᱚᱢ, ᱠᱟᱡᱚᱞ ᱟᱨ ᱢᱳᱢᱵᱟᱹᱛᱤ, ᱢᱟᱹᱞᱤ ᱵᱟᱹᱛᱤ, ᱢᱳᱢᱵᱟᱹᱛᱤ ᱯᱮᱭᱟ ᱜᱟᱱ ᱠᱚ ᱟᱹᱜᱩᱭᱟ᱾ ᱟᱨ ᱱᱚᱰᱮ ᱵᱟᱵᱟ ᱫᱷᱚᱨᱢᱚ ᱜᱟᱲ ᱨᱮ ᱵᱚᱸᱜᱟ ᱵᱩᱨᱩ ᱠᱟᱛᱮᱫ ᱠᱚ ᱢᱟᱨᱥᱟᱞ ᱦᱚᱴᱚ ᱠᱟᱜᱼᱟ ᱟᱨ ᱜᱷᱟᱨᱚᱸᱡᱽ ᱨᱮ ᱤᱫᱤ ᱠᱟᱛᱮᱫ ᱫᱷᱩᱯ ᱫᱷᱩᱬᱟᱹ ᱡᱮᱨᱮᱫ ᱠᱟᱛᱮᱫ ᱟᱨ ᱠᱚ ᱢᱟᱨᱥᱟᱞᱟ᱾ ᱟᱨ ᱠᱟᱛᱷᱟᱭ ᱥᱮᱫᱟᱭ ᱡᱩᱜᱽ ᱡᱟᱯᱟᱜ ᱠᱷᱚᱡ ᱠᱚ ᱞᱟᱹᱭ ᱠᱟᱫᱟ, ᱜᱩᱨᱩ ᱵᱟᱵᱟ ᱠᱚ ᱵᱟᱹᱱᱩᱜ ᱠᱚᱣᱟ, ᱪᱟᱵᱟᱜ ᱠᱟᱱᱟ ᱠᱚ᱾ ᱥᱮᱫᱟᱭ ᱡᱩᱜᱽ ᱡᱟᱯᱟᱜ ᱨᱮ ᱨᱟᱱ ᱨᱮᱦᱮᱫ ᱨᱮᱭᱟᱜ ᱠᱟᱛᱷᱟ, ᱡᱤᱛᱤᱭᱟᱹ ᱨᱮᱫᱚ ᱨᱟᱱ ᱨᱮᱦᱮᱫ ᱠᱚ ᱪᱤᱭᱟᱹ ᱞᱮᱫᱟ ᱟᱨ ᱡᱤᱛᱤᱭᱟᱹ ᱨᱮᱫᱚ ᱨᱟᱱ ᱨᱮᱦᱮᱫ ᱠᱚ ᱤᱫᱤᱭᱟ ᱟᱨ ᱟᱹᱜᱩᱭᱟ ᱟᱨ ᱱᱚᱰᱮ ᱧᱩᱢ ᱠᱟᱛᱮᱫ ᱠᱚ ᱥᱩᱠ ᱠᱚ ᱛᱟᱦᱮᱱ ᱜᱮᱭᱟ᱾ ᱱᱤᱭᱟᱹ ᱜᱮ ᱟᱥᱤᱨᱵᱟᱫᱽ ᱜᱩᱨᱩ ᱠᱷᱚᱡ ᱠᱚ ᱮᱢᱟ ᱠᱚᱣᱟ᱾ ᱚᱱᱟ ᱛᱟᱭᱚᱢ ᱨᱮ ᱟᱨ ᱱᱚᱣᱟ ᱫᱚᱥᱟᱨ ᱯᱩᱡᱟᱹ, ᱫᱚᱥᱟᱨ ᱫᱚ ᱦᱩᱭᱩᱜ ᱠᱟᱱᱟ ᱥᱚᱦᱨᱟᱭ ᱡᱚᱢ ᱧᱩ ᱵᱟᱲᱟ ᱠᱟᱛᱮᱫ ᱟᱠᱷᱟᱱ ᱯᱚᱨᱚᱵᱽ ᱨᱮ, ᱟᱠᱷᱟᱱ ᱯᱚᱨᱚᱵᱽ ᱨᱮ ᱫᱚ ᱡᱟᱦᱟᱸ ᱟᱯᱱᱟᱨ ᱫᱩᱠ ᱠᱚ ᱞᱟᱹᱭ ᱠᱟᱜ, ᱟᱯᱱᱟᱨ ᱫᱩᱠ ᱵᱤᱯᱚᱫ ᱠᱚ ᱞᱟᱹᱭ ᱠᱟᱜ, ᱪᱮᱫ ᱞᱮᱠᱟ ᱠᱚ ᱜᱟᱹᱭᱛᱤ ᱠᱟᱜ, ᱚᱱᱠᱟ ᱜᱮ ᱱᱚᱰᱮ 1 ᱢᱟᱜᱽ ᱟᱠᱷᱟᱱ ᱡᱟᱛᱨᱟ ᱧᱩᱛᱩᱢ ᱛᱮ ᱵᱚᱸᱜᱟ ᱵᱩᱨᱩ ᱦᱩᱭᱩᱜᱼᱟ᱾ ᱚᱸᱰᱮ ᱫᱚ ᱟᱯᱱᱟᱨᱟᱜ ᱫᱩᱠ ᱢᱟᱱᱥᱤᱠ ᱥᱳᱫᱷ ᱞᱮᱠᱟᱛᱮ ᱟᱨ ᱥᱳᱢᱵᱟᱨ, ᱢᱚᱝᱜᱚᱨ ᱟᱨ ᱵᱨᱤᱦᱚᱥᱯᱚᱛ ᱡᱩᱫᱤ ᱟᱠᱷᱟᱱ 1 ᱢᱟᱜᱽ ᱯᱟᱲᱟᱣ ᱞᱮᱱᱠᱷᱟᱱ ᱞᱟᱦᱟ ᱦᱚᱸ ᱦᱩᱭ ᱫᱟᱲᱮᱜ ᱠᱟᱱᱟ ᱚᱱᱟ ᱫᱚ᱾ ᱪᱮᱫᱟᱜ ᱥᱮ ᱟᱭᱢᱟ ᱞᱮᱠᱟᱱ ᱵᱚᱸᱜᱟ ᱵᱩᱨᱩ ᱠᱚ ᱛᱟᱦᱮᱱ ᱠᱟᱱᱟ ᱚᱸᱰᱮ, 23ᱴᱤ ᱫᱮᱵᱤ ᱫᱮᱵᱛᱟ, ᱡᱟᱦᱟᱸ ᱪᱤᱛᱟᱹᱨ, ᱡᱟᱦᱟᱸ ᱵᱮᱱᱟᱨ ᱨᱮ ᱦᱚᱸ ᱢᱮᱱᱟᱜ ᱠᱚᱣᱟ ᱱᱚᱣᱟ ᱦᱚᱸ᱾ ᱟᱨ ᱚᱸᱰᱮ ᱫᱚ, ᱩᱱ ᱨᱮᱫᱚ ᱥᱤᱢ, ᱯᱟᱣᱨᱟ, ᱯᱩᱸᱰ ᱢᱮᱨᱚᱢ, ᱦᱮᱸᱫᱮ ᱯᱟᱴᱷᱟ, ᱯᱩᱸᱰ ᱯᱟᱴᱷᱟ ᱜᱟᱹᱭᱛᱤ ᱠᱟᱛᱮ ᱡᱟᱦᱟᱸᱭᱟᱜ ᱜᱷᱟᱨᱚᱸᱡᱽ ᱥᱩᱠ ᱥᱟᱱᱛᱤ ᱠᱟᱱᱟ, ᱚᱱᱟ ᱠᱚᱜᱮ ᱠᱚ ᱟᱹᱜᱩ ᱠᱟᱛᱮ, ᱱᱚᱰᱮ ᱫᱚ ᱵᱟᱵᱟ ᱫᱷᱚᱨᱢᱚ ᱜᱟᱲ ᱠᱟᱱᱟ᱾ ᱟᱨ ᱱᱚᱰᱮ ᱠᱷᱚᱱ ᱫᱚ ᱥᱟᱭᱤᱰ ᱨᱮ ᱢᱮᱱᱟᱜᱼᱟ, ᱚᱸᱰᱮ ᱜᱮᱠᱚ ᱱᱩᱠᱩ ᱠᱚ ᱵᱚᱸᱜᱟ ᱵᱩᱨᱩᱜ ᱟᱠᱚ᱾ ᱟᱨ ᱚᱸᱰᱮ ᱥᱟᱶ, ᱚᱸᱰᱮ ᱟᱹᱜᱩᱭᱟᱠᱚ, ᱩᱱᱨᱮ ᱥᱤᱵ ᱜᱩᱨᱩ ᱵᱟᱵᱟ ᱢᱟᱨᱟᱝ ᱵᱩᱨᱩ ᱵᱟᱠᱷᱨᱟ ᱛᱮ ᱢᱤᱫᱴᱮᱡ ᱞᱩᱜᱽᱲᱤᱡ ᱫᱷᱩᱛᱤ ᱟᱨ ᱜᱚᱜᱚ ᱛᱟᱹᱠᱤᱱ ᱵᱟᱠᱷᱨᱟ ᱛᱮ ᱵᱟᱨᱭᱟ ᱥᱟᱹᱲᱤ ᱠᱚ ᱟᱹᱜᱩᱭᱟ, ᱞᱩᱜᱽᱲᱤᱡ ᱥᱟᱹᱲᱤ᱾ ᱡᱟᱦᱟᱸ ᱟᱹᱛᱩ ᱫᱤᱥᱚᱢ ᱨᱮ, ᱟᱭᱢᱟ ᱞᱮᱠᱟᱱ ᱫᱤᱥᱚᱢ ᱨᱮ, ᱡᱟᱦᱟᱸ ᱫᱤᱥᱚᱢ ᱠᱚᱨᱮ ᱫᱚᱠᱚ ᱢᱮᱱᱟ ᱞᱩᱜᱽᱲᱤᱡ, ᱡᱟᱦᱟᱸ ᱫᱤᱥᱚᱢ ᱠᱚᱨᱮ ᱫᱚᱠᱚ ᱠᱤᱪᱨᱤᱡ᱾ ᱚᱱᱟ ᱤᱭᱟᱹᱛᱮ ᱟᱨ ᱩᱱ ᱨᱮᱦᱚᱸ ᱱᱚᱝᱠᱟ ᱜᱮ ᱟᱯᱱᱟᱨ ᱱᱤᱡᱮ ᱛᱮᱠᱚ ᱧᱩᱢ ᱧᱟᱢᱟ᱾ ᱟᱨ ᱥᱩᱠ ᱥᱟᱱᱛᱤ ᱞᱮᱠᱟᱛᱮ ᱱᱚᱰᱮ ᱫᱚ ᱫᱷᱚᱨᱚᱢ ᱨᱮᱭᱟᱜ ᱠᱟᱛᱷᱟ ᱫᱚ ᱵᱟᱝ, ᱫᱷᱚᱨᱚᱢ ᱨᱮᱭᱟᱜ ᱠᱟᱛᱷᱟ ᱦᱚᱸᱠᱚ ᱞᱟᱹᱭᱟ ᱟᱨ ᱫᱷᱚᱨᱚᱢ ᱫᱚ ᱵᱟᱝ ᱠᱚ ᱱᱤᱥᱲᱟᱹᱣ ᱫᱟ᱾ ᱚᱱᱟ ᱛᱟᱭᱚᱢ ᱛᱮᱥᱟᱨ ᱵᱚᱸᱜᱟ ᱵᱩᱨᱩ, ᱛᱮᱥᱟᱨ ᱨᱮᱫᱚ ᱯᱷᱟᱹᱜᱩᱱ ᱟᱢᱵᱟᱥ ᱨᱮ ᱵᱚᱸᱜᱟ ᱵᱩᱨᱩ᱾ ᱥᱮᱫᱟᱭ ᱡᱩᱜᱽ ᱡᱟᱯᱟᱜ ᱠᱷᱚᱱ ᱜᱩᱨᱩ ᱵᱟᱵᱟ ᱠᱚ ᱞᱟᱹᱭ ᱠᱟᱫᱟ, ᱵᱟᱝᱢᱟ ᱢᱟᱦᱟᱫᱮᱵ ᱟᱨ ᱥᱤᱵ ᱟᱨ ᱯᱟᱨᱵᱚᱛᱤ ᱜᱚᱜᱚ ᱛᱟᱹᱠᱤᱱ ᱠᱤᱱ ᱧᱟᱯᱟᱢᱟ᱾ ᱚᱸᱰᱮ ᱠᱷᱚᱱ ᱜᱮ ᱫᱷᱟᱹᱨᱛᱤ ᱨᱮ ᱢᱟᱹᱱᱢᱤ ᱠᱚ ᱫᱚᱥᱟᱨ ᱦᱤᱞᱳᱜ ᱠᱚ ᱵᱟᱯᱞᱟ ᱵᱤᱦᱟᱹᱜᱼᱟ᱾ ᱚᱱᱟ ᱤᱭᱟᱹᱛᱮ ᱥᱤᱵᱨᱟᱹᱛ ᱨᱮᱫᱚ, ᱥᱤᱵᱨᱟᱹᱛ ᱫᱤᱠᱩ ᱛᱮᱫᱚ ᱥᱤᱵᱨᱟᱹᱛ, ᱦᱚᱲ ᱛᱮᱫᱚ ᱠᱚ ᱢᱮᱱᱮᱫ ᱛᱟᱦᱮᱱᱟ, ᱥᱮᱫᱟᱭ ᱦᱟᱲᱟᱢ ᱠᱚᱴᱷᱮᱱ ᱤᱧᱤᱧ ᱟᱸᱡᱚᱢ ᱠᱟᱫᱟ, ᱢᱟᱦᱟᱫᱮᱵ ᱵᱟᱯᱞᱟ᱾ ᱚᱸᱰᱮ ᱫᱚ ᱩᱱ ᱨᱮᱦᱚᱸ ᱱᱚᱝᱠᱟ ᱜᱮᱠᱚ ᱟᱹᱜᱩᱭᱟ, ᱡᱚ ᱵᱟᱦᱟ ᱯᱷᱚᱞ ᱟᱨ ᱪᱩᱴᱤ ᱛᱷᱟᱢᱟᱠᱩᱨ ᱜᱟᱸᱡᱟ ᱠᱚ ᱟᱨ ᱛᱷᱟᱢᱟᱠᱩᱨ ᱠᱚ᱾ ᱟᱨ ᱚᱱᱟ ᱥᱟᱶᱛᱮ ᱥᱮᱛᱟᱜ ᱵᱚᱸᱜᱟ ᱵᱩᱨᱩ ᱠᱟᱛᱮᱫ ᱡᱟᱦᱟᱸᱭ ᱟᱸᱡᱚᱢ ᱨᱮᱭᱟᱜ ᱞᱟᱹᱠᱛᱤ ᱢᱮᱱᱟᱜ ᱛᱟᱠᱚ ᱠᱷᱟᱱ ᱫᱚ ᱫᱷᱚᱨᱚᱢ ᱠᱟᱛᱷᱟ, ᱫᱷᱚᱨᱚᱢ ᱚᱬᱦᱮ, ᱥᱮᱨᱮᱧ ᱛᱮ, ᱫᱩᱨᱟᱹᱝ ᱛᱮ, ᱱᱚᱣᱟ ᱦᱚᱸᱠᱚ ᱟᱸᱡᱚᱢ ᱫᱟᱲᱮᱭᱟᱜᱼᱟ ᱟᱹᱭᱩᱵ ᱵᱮᱲᱟ᱾ ᱱᱚᱣᱟ ᱥᱟᱶᱛᱮ ᱟᱨ ᱚᱱᱟ ᱛᱟᱭᱚᱢ ᱪᱳᱣᱛᱷᱟ ᱨᱮ ᱦᱤᱡᱩᱜ ᱠᱟᱱᱟ ᱪᱟᱹᱛ ᱫᱚ ᱪᱟᱹᱛᱤ ᱠᱟᱹᱞᱤ ᱟᱢᱵᱟᱥ ᱨᱮ᱾ ᱪᱮᱫᱟᱜ ᱥᱮ ᱥᱮᱫᱟᱭ ᱠᱷᱚᱛᱮᱡ ᱠᱚ ᱞᱟᱹᱭ ᱠᱟᱫᱟ ᱠᱚ, ᱥᱟᱹᱨᱤ ᱥᱚᱦᱨᱟᱭ ᱫᱚ ᱠᱟᱹᱞᱤ ᱥᱚᱦᱨᱟᱭ ᱟᱢᱵᱟᱥ ᱨᱮᱜᱮ ᱦᱩᱭᱩᱜ ᱠᱟᱱ ᱛᱟᱦᱮᱱᱟ᱾ ᱟᱨ ᱥᱮᱫᱟᱭ ᱥᱟᱹᱨᱤ ᱥᱚᱦᱨᱟᱭ ᱫᱚ ᱠᱟᱹᱞᱤ ᱨᱮᱜᱮ ᱦᱩᱭᱩᱜ ᱠᱟᱱ ᱛᱟᱦᱮᱱᱟ᱾ ᱚᱱᱟ ᱤᱭᱟᱹᱛᱮ ᱪᱟᱹᱛᱤ ᱠᱟᱹᱞᱤ ᱨᱮ ᱞᱟᱥ ᱨᱮ ᱢᱮᱱᱠᱷᱟᱱ ᱡᱟᱦᱟᱸ ᱠᱚ ᱜᱟᱹᱛᱤ ᱠᱟᱜ, ᱢᱟᱹᱱᱥᱤᱠ ᱠᱟᱜ, ᱚᱱᱟ ᱫᱚᱠᱚ ᱟᱹᱜᱩᱭᱟ᱾ ᱟᱨ ᱱᱚᱣᱟ ᱛᱟᱞᱟᱨᱮ, ᱟᱨ ᱱᱚᱰᱮ ᱫᱚ ᱟᱯᱱᱟᱨ ᱫᱩᱠ ᱞᱮᱠᱟ ᱛᱮᱫᱚ ᱠᱚ ᱥᱮᱴᱮᱨ ᱫᱟᱲᱮᱭᱟᱜ ᱠᱟᱱ ᱜᱮᱭᱟ᱾ ᱢᱚᱝᱜᱚᱞ ᱟᱨ ᱥᱚᱱᱤᱵᱟᱨ ᱱᱚᱰᱮ ᱟᱯᱱᱟᱨ ᱫᱩᱠ ᱠᱚ ᱞᱟᱹᱭᱟ, ᱟᱯᱱᱟᱨ ᱜᱷᱟᱨᱚᱸᱡᱽ ᱨᱮ ᱫᱩᱠ ᱵᱤᱯᱚᱫ᱾ ᱟᱨ ᱱᱚᱰᱮ ᱫᱚ ᱥᱟᱨᱡᱚᱢ ᱥᱟᱠᱟᱢ ᱠᱩᱯᱤ ᱥᱩᱱᱩᱢ ᱫᱚ ᱥᱤᱵ ᱜᱩᱨᱩ ᱵᱟᱵᱟ ᱢᱟᱨᱟᱝ ᱵᱩᱨᱩᱭ ᱥᱟᱵ ᱞᱮᱫᱟᱭ ᱟᱨ ᱫᱟᱹᱣᱲᱟᱹ ᱯᱮᱨᱮᱡ ᱡᱟᱦᱮᱨ ᱜᱚᱜᱚᱭ ᱫᱤᱯᱤᱞ ᱞᱮᱫᱟᱭ᱾ ᱫᱩᱠ ᱛᱚ ᱩᱱᱨᱮ ᱥᱟᱨᱡᱚᱢ ᱥᱟᱠᱟᱢ ᱠᱩᱯᱤ ᱥᱩᱱᱩᱢ ᱫᱚ ᱥᱤᱵ ᱜᱩᱨᱩ ᱢᱟᱨᱟᱝ ᱵᱩᱨᱩ ᱫᱚ ᱪᱤᱨᱟᱹ ᱠᱟᱛᱮ ᱟᱞᱮ ᱱᱟᱹᱫᱤ ᱱᱟᱞᱟ ᱜᱷᱟᱴ ᱨᱮᱭ ᱪᱟᱯᱟᱫ ᱜᱤᱰᱤ ᱠᱟᱫᱟᱭ ᱢᱟᱹᱱᱢᱤ ᱨᱩᱯ ᱛᱮ᱾ ᱟᱫᱚ ᱟᱨ ᱯᱮ ᱢᱮᱱᱟ, ᱵᱚᱭᱦᱟ ᱠᱚ, ᱚᱠᱟᱨᱮ ᱟᱢ ᱧᱮᱞ ᱠᱮᱫᱮᱭᱟ ᱥᱤᱵ ᱜᱩᱨᱩ ᱢᱟᱨᱟᱝ ᱵᱩᱨᱩ ᱪᱮᱫ ᱞᱮᱠᱟᱱᱟᱭ? ᱥᱤᱵ ᱜᱩᱨᱩ ᱢᱟᱨᱟᱝ ᱵᱩᱨᱩ ᱫᱚ ᱟᱭᱢᱟ ᱪᱤᱛᱟᱹᱨ ᱫᱷᱟᱹᱨᱛᱤ ᱨᱮ ᱟᱹᱛᱩ ᱜᱟᱶᱛᱟ ᱨᱮᱭ ᱫᱟᱬᱟᱱᱟᱭ᱾ ᱟᱨ ᱵᱩᱨᱩ ᱨᱮᱫᱚ ᱢᱤᱫ ᱵᱚᱪᱷᱚᱨ ᱨᱮ ᱢᱤᱫ ᱫᱤᱱ ᱠᱚ ᱵᱩᱨᱩ ᱯᱩᱡᱟᱹᱭᱮᱫᱟ᱾ ᱟᱹᱞᱤᱧ ᱦᱚᱸᱞᱤᱧ ᱪᱟᱞᱟᱣ ᱠᱟᱱᱟ ᱞᱩᱜᱩ ᱵᱩᱨᱩ ᱜᱷᱟᱱᱴᱟ ᱵᱟᱲᱤ, ᱟᱹᱞᱤᱧ ᱦᱚᱸᱞᱤᱧ ᱪᱟᱞᱟᱣ ᱠᱟᱱᱟ ᱯᱟᱨᱟᱥᱱᱟᱛᱷ ᱢᱟᱨᱟᱝ ᱵᱩᱨᱩ, ᱟᱨ ᱟᱹᱞᱤᱧ ᱦᱚᱸᱞᱤᱧ ᱪᱟᱞᱟᱣ ᱠᱟᱱᱟ ᱫᱟᱹᱣᱲᱟᱹ ᱵᱩᱨᱩ, ᱟᱨ ᱟᱹᱞᱤᱧ ᱦᱚᱸᱞᱤᱧ ᱪᱟᱞᱟᱣ ᱠᱟᱱᱟ ᱱᱤᱭᱟᱹ ᱠᱚ ᱟᱛᱳ ᱨᱮ, ᱱᱤᱭᱟᱹ ᱠᱚ ᱫᱤᱥᱚᱢ ᱫᱚᱞᱤᱧ ᱫᱟᱬᱟ ᱟᱠᱟᱫᱟ᱾ ᱟᱹᱞᱤᱧ ᱥᱟᱱᱟᱢ ᱴᱷᱮᱡ ᱠᱷᱚᱱ ᱵᱚᱸᱜᱟ ᱵᱩᱨᱩ ᱠᱟᱛᱮ ᱟᱹᱞᱤᱧ 2004 ᱨᱮ ᱱᱚᱰᱮ ᱠᱚ ᱨᱟᱠᱟᱵ ᱠᱟᱱᱟ ᱟᱨ ᱚᱱᱟ ᱛᱟᱭᱚᱢ ᱞᱤᱧ ᱪᱟᱞᱟᱣ ᱠᱟᱱᱟ᱾ ᱥᱟᱱᱟᱢ ᱠᱚᱜᱮ ᱟᱨ ᱟᱹᱞᱤᱧᱟᱜ ᱨᱚᱲ ᱨᱮ ᱞᱟᱦᱟᱣᱟᱜ ᱛᱟᱭᱚᱢ ᱨᱮ ᱵᱩᱜᱤ ᱵᱟᱹᱲᱤᱡ ᱢᱮᱱᱟᱜ ᱛᱟᱹᱞᱤᱧ ᱠᱷᱟᱡ ᱟᱹᱞᱤᱧ ᱫᱚ ᱫᱷᱚᱨᱚᱢ ᱠᱟᱛᱷᱟ ᱛᱮᱞᱤᱧ ᱞᱟᱹᱭ ᱠᱮᱫᱟ᱾ ᱟᱨ ᱥᱟᱱᱟᱢ ᱠᱚᱜᱮ ᱟᱨ ᱱᱚᱰᱮ ᱠᱷᱚᱱ ᱫᱚ ᱟᱨ ᱦᱟᱺᱰᱤ ᱦᱚᱸ ᱵᱚᱸᱜᱟ ᱵᱩᱨᱩ ᱦᱩᱭᱩᱜ ᱠᱟᱱᱟ᱾ ᱪᱮᱫᱟᱜ ᱥᱮ ᱟᱹᱫᱤ ᱦᱟᱯᱲᱟᱢ ᱵᱚᱸᱜᱟ ᱵᱩᱨᱩ ᱦᱟᱺᱰᱤ ᱚᱲᱟᱜ ᱨᱮ ᱵᱷᱤᱛᱤᱨ ᱨᱮ ᱠᱚᱱᱟ ᱨᱮᱠᱚ ᱵᱚᱸᱜᱟ ᱵᱩᱨᱩᱭᱮᱫᱟ᱾ ᱱᱚᱰᱮ ᱫᱚ ᱮᱠᱪᱩᱭᱮᱞᱤ ᱵᱚᱞᱮ ᱦᱟᱯᱲᱟᱢ ᱵᱚᱸᱜᱟ ᱵᱩᱨᱩ ᱠᱷᱚᱡ ᱡᱟᱦᱟᱸ ᱢᱮᱱᱟᱜ ᱠᱚ ᱩᱱᱠᱩ ᱠᱚᱜᱮ ᱵᱚᱸᱜᱟ ᱵᱩᱨᱩᱭᱮᱫ ᱠᱚᱣᱟ᱾ ᱥᱟᱱᱟᱢ ᱠᱚᱜᱮ ᱱᱚᱣᱟ ᱤᱭᱩᱴᱩᱵᱽ ᱪᱮᱱᱮᱞ ᱧᱮᱞ ᱠᱟᱛᱮ ᱞᱟᱭᱤᱠ ᱟᱨ ᱥᱮᱭᱟᱨ ᱛᱟᱵᱚᱱ ᱯᱮ᱾ ᱟᱭᱢᱟ ᱞᱮᱠᱟᱱ ᱚᱞ ᱯᱟᱲᱦᱟᱜ ᱢᱟᱦᱟᱥᱚᱭ ᱠᱚ ᱢᱮᱱᱟᱜ ᱠᱚᱜᱮᱭᱟ᱾ ᱛᱚ ᱚᱞ ᱤᱭᱩᱴᱩᱵᱽ ᱪᱮᱱᱮᱞ ᱧᱮᱞ ᱠᱟᱛᱮ ᱟᱯᱱᱟᱨ ᱡᱤᱣᱤ ᱡᱟᱹᱛᱤ ᱵᱟᱧᱪᱟᱣ ᱠᱷᱟᱡ, ᱛᱚ ᱢᱮᱱᱠᱷᱟᱡ ᱤᱭᱩᱴᱩᱵᱽ ᱪᱮᱱᱮᱞ ᱫᱚ ᱧᱮᱞ ᱦᱚᱸᱵᱚᱱ ᱧᱮᱞᱟ, ᱛᱚ ᱢᱮᱱᱠᱷᱟᱡ ᱫᱷᱚᱨᱚᱢ ᱵᱟᱵᱚᱱ ᱱᱤᱥᱲᱟᱹᱣᱟ᱾ ᱟᱨ ᱫᱷᱚᱨᱚᱢ ᱪᱤᱡᱽ ᱫᱚ ᱫᱷᱚᱨᱚᱢ ᱠᱟᱛᱷᱟ ᱫᱚᱠᱚ ᱧᱮᱞ ᱜᱮᱭᱟ᱾ ᱟᱨ ᱱᱚᱰᱮ ᱠᱷᱚᱱ ᱫᱚ ᱢᱤᱫᱴᱮᱡ ᱵᱟᱵᱟ ᱫᱷᱚᱨᱢᱚ ᱠᱟᱱᱟ ᱟᱨ ᱜᱚᱜᱚ ᱫᱷᱚᱨᱢᱚ, ᱵᱮᱣᱦᱟᱨ ᱟᱨ ᱟᱪᱟᱨ ᱟᱨ ᱵᱮᱣᱦᱟᱨ ᱛᱮᱢ ᱪᱟᱞᱟᱜ ᱠᱷᱟᱡ ᱥᱩᱠ ᱥᱟᱱᱛᱤᱢ ᱛᱟᱦᱮᱱᱟ, ᱵᱮᱣᱦᱟᱨ ᱛᱮ ᱵᱟᱢ ᱪᱟᱞᱟᱜ ᱠᱷᱟᱡ ᱫᱩᱠ ᱨᱮᱜᱮᱢ ᱛᱟᱦᱮᱱ ᱠᱟᱱᱟ᱾ ᱟᱨ ᱡᱟᱦᱟᱸ ᱱᱚᱣᱟ ᱨᱮ ᱮᱛᱚᱢ ᱠᱚᱭᱮ ᱠᱮᱫ ᱞᱤᱧ, ᱚᱱᱟ ᱞᱤᱧ ᱤᱠᱟᱹ ᱠᱟᱹᱞᱤᱧ ᱯᱮ᱾ ᱡᱚᱦᱟᱨ᱾